ᱡᱚᱦᱟᱨ ᱜᱮ᱾ ᱟᱹᱰᱤ ᱫᱤᱱ ᱠᱷᱚᱱᱟᱜ ᱜᱮ ᱚᱞᱪᱤᱠᱤ ᱤᱫᱤ ᱠᱟᱛᱮ ᱢᱤᱫᱴᱟᱝ ᱥᱮᱨᱮᱧ ᱵᱮᱱᱟᱣ ᱨᱮᱭᱟᱜ ᱢᱚᱱᱮ ᱨᱮ ᱢᱤᱫ ᱟᱹᱰᱤ ᱢᱟᱨᱟᱝ ᱟᱥᱟ ᱠᱩᱠᱢᱩ ᱛᱟᱦᱮᱸ ᱠᱟᱱᱟ᱾ ᱢᱮᱱᱠᱷᱟᱱ ᱚᱱᱟ ᱟᱥᱟ ᱠᱩᱠᱢᱩ ᱟᱹᱰᱤ ᱦᱟᱨᱠᱮᱛ ᱮᱴᱠᱮᱴᱚᱬᱮ ᱛᱟᱞᱟᱛᱮ ᱨᱮᱦᱚᱸ ᱛᱮᱦᱮᱧ ᱫᱚ ᱨᱟᱹᱥᱠᱟᱹ ᱜᱮ ᱥᱮᱨᱚᱢ ᱯᱮᱨᱮᱡ ᱮᱱᱟ᱾ ᱦᱚᱲ ᱴᱷᱮᱱᱤᱧ ᱟᱸᱡᱚᱢ ᱟᱠᱟᱫᱟ ᱤᱧ ᱵᱟᱵᱟᱣᱟᱜ ᱢᱤᱭᱩᱡᱤᱠ ᱟᱨ ᱞᱚᱠᱠᱷᱚᱱ ᱢᱩᱨᱢᱩ ᱢᱟᱨᱟᱝᱵᱟᱣᱟᱜ ᱞᱤᱨᱤᱠᱥ ᱨᱮᱭᱟᱜ ᱠᱚᱢᱵᱤᱱᱮᱥᱚᱱ ᱢᱤᱫ ᱡᱩᱜᱽ ᱨᱮ ᱡᱟᱛᱨᱟ ᱨᱮ ᱛᱮᱦᱮᱞᱠᱟᱭ ᱢᱟᱪᱟᱣ ᱞᱮᱫᱼᱟ᱾ ᱚᱱᱠᱟ ᱫᱚ ᱱᱮᱛᱟᱨ ᱦᱚᱸ ᱡᱟᱦᱟᱸ ᱠᱚᱨᱮ ᱜᱮ ᱥᱴᱮᱡ ᱤᱧ ᱥᱮᱱ ᱟᱠᱟᱱᱟ, ᱚᱱᱟ ᱠᱚ ᱥᱮᱨᱮᱧ ᱨᱮᱭᱟᱜ ᱨᱤᱠᱩᱭᱮᱥᱴ ᱦᱤᱡᱩᱜ ᱜᱮᱭᱟ ᱱᱮᱛᱟᱨ ᱦᱚᱸ᱾ ᱛᱮᱦᱮᱧ ᱟᱯᱮ ᱠᱚ ᱛᱟᱞᱟᱨᱮ ᱚᱠᱟ ᱥᱮᱨᱮᱧ ᱫᱟᱱᱫᱟᱱᱟᱣ ᱩᱰᱩᱠᱚᱜ ᱠᱟᱱᱟ, ᱥᱮᱨᱮᱧ ᱟᱠᱟᱫ ᱟᱭ ᱵᱤᱴᱤ ᱰᱤᱜᱤᱨ᱾ ᱦᱳᱭ, ᱢᱤᱭᱩᱡᱤᱠ ᱪᱮᱛᱟᱱ ᱨᱮ ᱵᱚᱱ ᱵᱩᱡᱷᱟᱹᱣ ᱫᱟᱲᱮᱭᱟᱜ ᱜᱮᱭᱟ ᱦᱟᱸᱜ, ᱱᱚᱣᱟ ᱨᱮ ᱥᱟᱣᱩᱱᱰ ᱰᱤᱡᱟᱭᱱᱤᱝ ᱠᱚᱨᱟᱣ ᱦᱩᱭ ᱠᱟᱱᱟ, ᱯᱷᱤᱞᱴᱟᱨ ᱴᱤᱞᱴᱟᱨ ᱵᱮᱵᱚᱦᱟᱨ ᱠᱟᱱᱟ, ᱮᱯᱷᱮᱠᱴᱥ ᱵᱮᱵᱚᱦᱟᱨ ᱠᱟᱱᱟ᱾ ᱤᱧ ᱟᱹᱰᱤ ᱠᱩᱥᱤᱧ ᱵᱩᱡᱷᱟᱹᱣᱮᱫᱼᱟ ᱩᱱᱠᱤᱱᱟᱜ ᱠᱚᱢᱵᱤᱱᱮᱥᱚᱱ ᱨᱮ ᱤᱧᱤᱧ ᱥᱮᱨᱮᱧ ᱫᱟᱲᱮᱭᱟᱜ ᱠᱟᱱᱟ᱾ ᱟᱫᱚ ᱱᱚᱣᱟ ᱡᱟᱦᱟᱸ ᱥᱮᱨᱮᱧ ᱫᱟᱨᱟᱭ ᱠᱟᱱᱟ, ᱱᱚᱣᱟ ᱨᱮ ᱤᱧᱟᱹᱜ ᱵᱮᱥᱴ ᱮᱢ ᱨᱮᱭᱟᱜ ᱤᱧ ᱨᱤᱠᱟᱹ ᱟᱠᱟᱫᱼᱟ᱾ ᱟᱸᱡᱚᱢ ᱥᱚᱡᱷᱮ ᱛᱟᱵᱚᱱᱟ ᱯᱮ᱾ ᱥᱮᱬᱟ ᱡᱩᱫᱤᱢ ᱢᱮᱱᱮᱫ ᱠᱷᱟᱱ ᱚᱞ ᱢᱟᱲᱟᱝ ᱥᱮᱬᱟᱭ ᱢᱮ, ᱚᱞ ᱥᱮᱬᱟ ᱢᱮᱱᱮᱫ ᱠᱷᱟᱱ ᱯᱟᱹᱨᱥᱤ ᱞᱟᱦᱟ᱾